ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱜᱟᱞᱢᱟᱨᱟᱣᱟ ᱠᱷᱩᱜ ᱢᱟᱸᱫᱟ ᱪᱤᱠᱟᱹᱛᱮ ᱦᱩᱭᱩᱜᱼᱟ ᱟᱨ ᱱᱚᱣᱟ ᱨᱮᱭᱟᱜ ᱞᱚᱠᱠᱷᱚᱱ ᱫᱚ ᱪᱮᱫ ᱠᱟᱱᱟ, ᱱᱚᱣᱟ ᱨᱟᱱ ᱠᱟᱛᱮ ᱪᱮᱫ ᱞᱮᱠᱟᱛᱮ ᱪᱟᱵᱟᱜᱼᱟ ᱟᱨ ᱚᱠᱟ ᱚᱠᱟ ᱨᱟᱱ ᱠᱟᱱᱟ, ᱱᱚᱣᱟ ᱨᱮᱭᱟᱜ ᱨᱟᱱ ᱤᱫᱤ ᱠᱟᱛᱮ ᱛᱮᱦᱮᱧ ᱫᱚᱵᱚᱱ ᱜᱟᱞᱢᱟᱨᱟᱣᱟ᱾ ᱛᱚᱵᱮ ᱜᱟᱛᱮ ᱠᱚ, ᱯᱳᱭᱞᱳ ᱫᱚᱵᱚᱱ ᱜᱟᱞᱢᱟᱨᱟᱣᱟ ᱠᱷᱩᱜ ᱢᱟᱸᱫᱟ ᱨᱮᱭᱟᱜ ᱠᱟᱨᱚᱱ ᱫᱚ ᱪᱮᱫ ᱠᱟᱱᱟ ᱟᱨ ᱪᱮᱠᱟᱛᱮ ᱠᱷᱩᱜ ᱢᱟᱸᱫᱟ ᱫᱚ ᱦᱩᱭᱩᱜᱼᱟ᱾ ᱜᱟᱛᱮ ᱠᱚ, ᱠᱷᱩᱜ ᱢᱟᱸᱫᱟ ᱫᱚ ᱵᱷᱟᱭᱨᱟᱥ ᱠᱟᱨᱚᱱ ᱛᱮ ᱦᱩᱭᱩᱜᱼᱟ᱾ ᱛᱚᱵᱮ ᱡᱟᱹᱥᱛᱤ ᱫᱚ ᱨᱟᱭᱱᱳ ᱵᱷᱟᱭᱨᱟᱥ ᱧᱩᱛᱩᱢᱟᱱ ᱵᱷᱟᱭᱨᱟᱥ ᱛᱮᱜᱮ ᱦᱩᱭᱩᱜᱼᱟ᱾ ᱟᱨ ᱱᱚᱣᱟ ᱠᱷᱩᱜ ᱢᱟᱸᱫᱟ ᱫᱚ ᱠᱟᱹᱴᱤᱡ ᱠᱷᱚᱱ ᱞᱟᱹᱴᱩ ᱡᱚᱛᱚ ᱦᱚᱲ ᱞᱮᱠᱟᱜᱮ ᱧᱟᱢ ᱠᱚᱣᱟ᱾ ᱞᱟᱹᱴᱩ ᱦᱚᱲ ᱫᱚ ᱥᱮᱨᱢᱟ ᱨᱮ ᱯᱩᱱ ᱫᱷᱟᱣ ᱜᱟᱱ ᱧᱟᱢ ᱠᱚᱣᱟ ᱟᱨ ᱠᱟᱹᱴᱤᱡ ᱜᱤᱫᱽᱨᱟᱹ ᱠᱚᱫᱚ ᱥᱮᱨᱢᱟ ᱨᱮ 10 ᱫᱷᱟᱣ ᱜᱟᱱ ᱧᱟᱢ ᱠᱚᱣᱟ᱾ ᱛᱚᱵᱮ ᱦᱮᱸ, ᱠᱷᱩᱜ ᱢᱟᱸᱫᱟ ᱫᱚ ᱢᱤᱫ ᱦᱟᱯᱛᱟ ᱨᱮᱦᱚᱸ ᱪᱟᱵᱟᱜᱼᱟ ᱟᱨ ᱚᱠᱟ ᱫᱚ ᱯᱮ ᱦᱟᱯᱛᱟ ᱫᱷᱟᱹᱨᱤᱡ ᱦᱚᱸ ᱛᱟᱦᱮᱱᱚᱜ ᱜᱮᱭᱟ᱾ ᱟᱨ ᱱᱚᱣᱟ ᱫᱚ ᱢᱚᱥᱚᱢ ᱪᱮᱧᱡᱽ ᱟᱨ ᱦᱟᱸᱰᱮ ᱱᱟᱰᱮᱱᱟᱜ ᱫᱟᱜ ᱧᱩ ᱞᱮᱠᱷᱟᱱ ᱦᱚᱸ ᱧᱟᱧᱟᱢ ᱜᱮᱭᱟ᱾ ᱛᱚᱵᱮ ᱜᱟᱛᱮ ᱠᱚ, ᱠᱷᱩᱜ ᱢᱟᱸᱫᱟ ᱨᱮᱭᱟᱜ ᱞᱚᱠᱠᱷᱚᱱ ᱫᱚ ᱧᱮᱞᱚᱜᱼᱟ ᱡᱮ ᱢᱩ ᱴᱷᱩᱱᱤᱜᱼᱟ, ᱦᱚᱲᱢᱚ ᱨᱮ ᱨᱩᱣᱟᱹ ᱦᱤᱡᱩᱜᱼᱟ, ᱦᱚᱲᱢᱚ ᱦᱟᱹᱥᱩᱣᱟ, ᱥᱩᱱᱩᱡ ᱡᱚᱨᱚᱜᱼᱟ ᱟᱨ ᱵᱚᱦᱚᱜ ᱠᱚ ᱦᱟᱹᱥᱩᱣᱟ, ᱪᱟᱸᱫᱤ ᱦᱟᱹᱥᱩᱣᱟ, ᱥᱟᱦᱮᱫ ᱨᱮᱦᱚᱸ ᱢᱩᱥᱠᱤᱞ ᱵᱩᱡᱷᱟᱹᱜᱼᱟ᱾ ᱱᱤᱛ ᱫᱚᱵᱚᱱ ᱜᱟᱞᱢᱟᱨᱟᱣᱟ ᱨᱟᱱ ᱤᱫᱤ ᱠᱟᱛᱮ᱾ ᱯᱟᱹᱦᱤᱞ ᱫᱚ ᱥᱮᱸᱫᱷᱟ ᱱᱚᱢᱚᱠ, ᱠᱟᱞᱟ ᱱᱚᱢᱚᱠ, ᱫᱚᱥᱟᱨ ᱨᱮᱫᱚ ᱵᱟᱥᱚᱠ ᱥᱟᱠᱟᱢ᱾ ᱛᱚᱵᱮ ᱥᱮᱸᱫᱷᱟ ᱱᱚᱢᱚᱠ ᱟᱨ ᱠᱟᱞᱟ ᱱᱚᱢᱚᱠ ᱫᱚ ᱱᱚᱣᱟ ᱠᱤᱱ ᱢᱮᱥᱟᱣ ᱠᱟᱛᱮ ᱡᱚᱢ ᱦᱚᱸ ᱜᱟᱱᱚᱜ ᱜᱮᱭᱟ ᱟᱨ ᱮᱠᱞᱟ ᱮᱠᱞᱟ ᱡᱚᱢ ᱦᱚᱸ ᱱᱟᱯᱟᱭᱚᱜ ᱜᱮᱭᱟ᱾ ᱡᱚᱢ ᱨᱮᱭᱟᱝ ᱢᱟᱛᱨᱟ ᱫᱚ ᱠᱟᱱᱟ ᱠᱟᱹᱴᱤᱡ ᱪᱟᱢᱚᱪ ᱛᱮ ᱛᱟᱞᱟ ᱪᱟᱢᱚᱪ ᱠᱟᱛᱮ ᱡᱚᱢ ᱦᱩᱭᱩᱜᱼᱟ᱾ ᱫᱚᱥᱟᱨ ᱫᱚ ᱦᱩᱭᱩᱜ ᱠᱟᱱᱟ ᱵᱟᱥᱚᱠ ᱥᱟᱠᱟᱢ᱾ ᱱᱚᱣᱟ ᱫᱚ ᱨᱤᱫ ᱜᱩᱸᱰᱟᱹ ᱠᱟᱛᱮ ᱟᱨ ᱦᱮᱰᱮᱡ ᱠᱟᱛᱮ ᱧᱩ ᱦᱩᱭᱩᱜᱼᱟ᱾ ᱨᱤᱫ ᱜᱩᱸᱰᱟᱹ ᱠᱟᱛᱮ ᱫᱚ ᱢᱟᱨᱵᱮᱞ ᱞᱮᱠᱟ ᱜᱩᱞᱤ ᱠᱟᱛᱮ ᱡᱚᱢ ᱦᱩᱭᱩᱜᱼᱟ ᱟᱨ ᱦᱮᱰᱮᱡ ᱠᱟᱛᱮ ᱫᱚ ᱛᱟᱞᱟ ᱵᱟᱹᱴᱤ ᱞᱮᱠᱟ ᱧᱩ ᱦᱩᱭᱩᱜᱼᱟ ᱫᱤᱱᱟᱹᱢ ᱥᱮᱛᱟᱜ ᱟᱹᱭᱩᱵ᱾ ᱵᱟᱱᱟᱨ ᱜᱮ ᱯᱩᱭᱞᱟᱹ ᱨᱮ ᱡᱟᱦᱟᱸ ᱦᱩᱭᱱᱟ ᱥᱮᱸᱫᱷᱟ ᱱᱚᱢᱚᱠ ᱟᱨ ᱠᱟᱞᱟ ᱱᱚᱢᱚᱠ, ᱫᱚᱥᱟᱨ ᱫᱚ ᱦᱩᱭᱩᱜ ᱠᱟᱱᱟ ᱵᱟᱥᱚᱠ ᱥᱟᱠᱟᱢ᱾ ᱱᱚᱣᱟ ᱵᱟᱱᱟᱨ ᱜᱮ ᱥᱮᱛᱟᱜ ᱟᱹᱭᱩᱵ ᱡᱚᱢ ᱞᱮᱠᱷᱟᱱ ᱵᱟᱨ ᱯᱮ ᱫᱤᱱ ᱠᱷᱩᱜ ᱢᱟᱸᱫᱟ ᱫᱚ ᱵᱩᱜᱤᱜ ᱜᱮᱭᱟ ᱥᱮ ᱱᱟᱯᱟᱭᱚᱜ ᱜᱮᱭᱟ᱾